ᱪᱮᱫ ᱤᱧ ᱱᱤᱛᱚᱜ ᱯᱚᱭᱥᱟ ᱠᱟᱢᱟᱣ ᱨᱮᱱᱟᱜ ᱞᱟᱭᱤᱠ ᱤᱧ ᱵᱮᱱᱟᱣ ᱠᱟᱱᱟ? ᱦᱮᱞᱳ ᱯᱷᱨᱮᱱᱰᱥ, ᱤᱧ ᱥᱚᱯᱚᱱ ᱥᱚᱨᱮᱱ, santalentrepreneur.com ᱨᱮ ᱟᱯᱮ ᱡᱚᱛᱚ ᱦᱚᱲ ᱥᱣᱟᱜᱚᱛ ᱤᱧ ᱮᱢᱟ ᱯᱮ ᱠᱟᱱᱟ᱾ ᱛᱚ ᱪᱚᱞᱚ ᱥᱩᱨᱩ ᱠᱟᱜ ᱞᱮᱜᱮ ᱵᱚᱱ᱾ ᱦᱮᱸ ᱯᱷᱨᱮᱱᱰᱥ, ᱟᱯᱮ ᱡᱚᱛᱚ ᱦᱚᱲᱟᱜ ᱜᱮ ᱥᱟᱣᱟᱞ ᱠᱟᱱᱟ ᱡᱮ ᱤᱧ ᱱᱤᱛᱚᱜ ᱯᱚᱭᱥᱟᱧ ᱠᱟᱢᱟᱣ ᱫᱟᱲᱮᱭᱟᱜᱼᱟ? ᱤᱧᱟᱹᱜ ᱱᱤᱛᱚᱜ ᱯᱚᱭᱥᱟ ᱠᱟᱢᱟᱣ ᱨᱮᱱᱟᱜ ᱩᱪᱤᱛ ᱠᱟᱱᱟ? ᱤᱧ ᱠᱤ ᱱᱤᱛᱚᱜ ᱯᱚᱭᱥᱟᱧ ᱠᱟᱢᱟᱣ ᱫᱟᱲᱮᱭᱟᱜᱼᱟ? ᱤᱧ ᱢᱟᱧ ᱯᱟᱲᱦᱟᱜ ᱠᱟᱱᱟ, ᱤᱧᱟᱹᱜ ᱠᱤ ᱱᱤᱛᱚᱜ ᱯᱚᱭᱥᱟ ᱠᱟᱢᱟᱣ ᱨᱮᱱᱟᱜ ᱞᱟᱹᱠᱛᱤ ᱠᱟᱱᱟ? ᱛᱚ ᱯᱷᱟᱥᱴ ᱨᱮᱜᱮᱧ ᱞᱟᱹᱭ ᱠᱟᱜ ᱞᱮᱜᱮ ᱵᱚᱭᱦᱟ, ᱟᱢᱟᱜ ᱱᱤᱛᱚᱜ ᱯᱚᱭᱥᱟ ᱠᱟᱢᱟᱣ ᱨᱮᱱᱟᱜ ᱩᱪᱤᱛ ᱠᱟᱱᱟ᱾ ᱟᱢ ᱱᱤᱛᱚᱜ ᱯᱚᱭᱥᱟᱢ ᱠᱟᱢᱟᱣ ᱫᱟᱲᱮᱭᱟᱜᱼᱟ᱾ ᱯᱚᱭᱥᱟ ᱠᱟᱢᱟᱣ ᱵᱟᱠᱷᱨᱟ ᱫᱚ ᱠᱳᱱᱳ ᱴᱟᱭᱤᱢ ᱞᱤᱢᱤᱴ ᱵᱟᱹᱱᱩᱜ ᱠᱟᱫᱟ, ᱠᱳᱱᱳ ᱴᱟᱭᱤᱢ ᱴᱮᱵᱤᱞ ᱫᱷᱟᱨᱡᱚ ᱵᱟᱹᱱᱩᱜ ᱠᱟᱫᱟ ᱡᱮ ᱱᱤᱭᱟᱹ ᱵᱚᱭᱚᱥ ᱠᱷᱚᱱ ᱫᱚ ᱯᱚᱭᱥᱟᱢ ᱠᱟᱢᱟᱣ ᱫᱟᱲᱮᱭᱟᱜᱼᱟ, ᱱᱤᱭᱟᱹ ᱵᱚᱭᱚᱥ ᱦᱟᱹᱵᱤᱡ ᱫᱚ ᱯᱚᱭᱥᱟ ᱵᱟᱢ ᱠᱟᱢᱟᱣ ᱫᱟᱲᱮᱭᱟᱜᱼᱟ᱾ ᱚᱱᱠᱟᱱ ᱠᱳᱱᱳ ᱠᱟᱛᱷᱟ ᱵᱟᱹᱱᱩᱜ ᱠᱟᱫᱟ᱾ ᱚᱨᱛᱷᱟᱛ ᱯᱚᱭᱥᱟ ᱠᱟᱢᱟᱣ ᱨᱮᱱᱟᱜ ᱟᱢᱟᱜ ᱥᱚᱢᱚᱭ ᱠᱟᱱ ᱛᱟᱢᱟ, ᱟᱢ ᱱᱤᱛᱚᱜ ᱯᱚᱭᱥᱟᱢ ᱠᱟᱢᱟᱣ ᱫᱟᱲᱮᱭᱟᱜᱼᱟ᱾ ᱵᱚᱨᱚᱝ ᱟᱢ ᱱᱤᱛᱚᱜ ᱯᱚᱭᱥᱟ ᱵᱟᱢ ᱠᱟᱢᱟᱣ ᱞᱮᱠᱷᱟᱡ, ᱟᱢ ᱱᱤᱛᱚᱜ ᱴᱨᱮᱰᱤᱥᱚᱱᱟᱞ ᱮᱰᱩᱠᱮᱥᱚᱱ ᱨᱮᱜᱮᱢ ᱛᱟᱦᱮᱱ ᱠᱷᱟᱡ, ᱴᱨᱮᱰᱤᱥᱚᱱᱟᱞ ᱥᱤᱠᱠᱷᱟ ᱨᱮᱜᱮ ᱟᱢ ᱯᱟᱲᱦᱟᱜ ᱨᱮᱜᱮᱢ ᱛᱟᱦᱮᱱ ᱠᱷᱟᱡ, ᱯᱚᱭᱥᱟ ᱠᱟᱢᱟᱣ ᱨᱮ ᱟᱢᱟᱜ ᱰᱤᱥᱴᱟᱨᱵ ᱮ ᱟᱹᱜᱩᱭ ᱛᱟᱢᱟ᱾ ᱚᱨᱛᱷᱟᱛ ᱵᱷᱚᱵᱤᱥᱥᱚᱛ ᱨᱮ ᱟᱢᱟᱜ ᱯᱚᱭᱥᱟ ᱠᱟᱢᱟᱣ ᱨᱮᱱᱟᱜ ᱟᱭᱢᱟ ᱴᱟᱭᱤᱢ ᱮ ᱞᱚᱥ ᱛᱟᱢᱟ᱾ ᱯᱷᱨᱮᱱᱰᱥ, ᱟᱯᱮ ᱦᱚᱭᱛᱳ ᱱᱤᱭᱟᱹ ᱠᱟᱛᱷᱟ ᱩᱞᱴᱟᱹ ᱜᱮᱯᱮ ᱟᱸᱡᱚᱢ ᱮᱫᱟ, ᱵᱟᱴ ᱱᱤᱭᱟᱹ ᱜᱮ ᱦᱟᱹᱠᱤᱠᱟᱛ ᱠᱟᱱᱟ, ᱱᱤᱭᱟᱹ ᱜᱮ ᱨᱤᱭᱮᱞ ᱠᱟᱱᱟ᱾ ᱦᱮᱸ ᱯᱷᱨᱮᱱᱰ, ᱟᱵᱚ ᱵᱚᱱ ᱟᱸᱡᱚᱢ ᱠᱟᱫᱟ ᱡᱮ ᱴᱨᱮᱰᱤᱥᱚᱱᱟᱞ ᱥᱤᱠᱠᱷᱟ ᱨᱮᱱᱟᱜ ᱰᱤᱜᱽᱨᱤ ᱡᱩᱫᱤ ᱤᱧᱤᱧ ᱡᱟᱹᱥᱛᱤ ᱤᱫᱤᱭᱟ, ᱛᱟᱦᱚᱞᱮ ᱠᱤᱱᱛᱩ ᱢᱤᱫ ᱫᱤᱱ ᱦᱤᱞᱳᱜ ᱤᱧ ᱵᱟᱠᱷᱨᱟ ᱠᱳᱱᱳ ᱱᱟ ᱠᱳᱱᱳ ᱡᱟᱭᱜᱟ ᱨᱮ ᱡᱚᱵ ᱵᱟ ᱱᱚᱠᱨᱤ ᱵᱟ ᱴᱟᱠᱟ ᱤᱱᱠᱟᱢ ᱨᱮᱱᱟᱜ ᱨᱟᱥᱛᱟ ᱤᱧᱤᱧ ᱧᱟᱢᱟ᱾ ᱚᱨᱛᱷᱟᱛ ᱤᱧᱟᱹᱜ ᱰᱤᱜᱽᱨᱤ ᱨᱮᱱᱟᱜ ᱞᱮᱵᱮᱞ ᱦᱤᱥᱟᱹᱵ ᱛᱮᱜᱮ ᱥᱚᱨᱠᱟᱨ ᱵᱟ ᱠᱳᱱᱳ ᱠᱳᱢᱯᱟᱱᱤ ᱤᱧ ᱵᱟᱠᱷᱨᱟ ᱴᱟᱠᱟ ᱤᱱᱠᱟᱢ ᱨᱮᱱᱟᱜ ᱡᱟᱭᱜᱟᱭ ᱵᱮᱱᱟᱣ ᱟᱹᱧᱟ᱾ ᱵᱟᱴ ᱱᱤᱛᱚᱜ ᱧᱮᱞ ᱧᱟᱢᱚᱜ ᱠᱟᱱᱟ ᱡᱮ ᱱᱤᱭᱟᱹ ᱥᱤᱠᱠᱷᱟ ᱵᱮᱵᱚᱥᱛᱷᱟ, ᱚᱨᱛᱷᱟᱛ ᱱᱚᱜᱼᱚᱭ ᱡᱮ ᱪᱤᱱᱛᱟᱹ ᱵᱷᱟᱵᱽᱱᱟ ᱛᱟᱦᱮᱸ ᱠᱟᱱᱟ, ᱱᱤᱭᱟᱹ ᱠᱤᱱᱛᱩ ᱱᱤᱛᱚᱜ ᱠᱳᱱᱳ ᱠᱟᱹᱢᱤ ᱵᱟᱭ ᱮᱢ ᱮᱫᱟ᱾ ᱚᱨᱛᱷᱟᱛ ᱱᱤᱭᱟᱹ ᱪᱤᱱᱛᱟᱹ ᱵᱷᱟᱵᱽᱱᱟ ᱱᱤᱛᱚᱜ ᱵᱮᱠᱟᱨ ᱜᱮᱭᱟ ᱥᱮ ᱵᱮᱠᱟᱨᱚᱜ ᱥᱮᱫ ᱪᱟᱞᱟᱜ ᱠᱟᱱᱟ᱾ ᱠᱟᱨᱚᱱ ᱟᱭᱢᱟ ᱟᱭᱢᱟ ᱮᱠᱡᱟᱢᱯᱚᱞ, ᱦᱟᱡᱟᱨ ᱦᱟᱡᱟᱨ ᱫᱚ ᱵᱟᱝ, ᱞᱟᱠᱷ ᱞᱟᱠᱷ ᱮᱠᱡᱟᱢᱯᱚᱞ ᱧᱮᱞ ᱧᱟᱢᱚᱜ ᱠᱟᱱᱟ ᱱᱤᱛᱚᱜ᱾ ᱟᱭᱢᱟ ᱟᱭᱢᱟ ᱦᱚᱲ, ᱟᱭᱢᱟ ᱟᱭᱢᱟ ᱥᱴᱩᱰᱮᱱᱴ, ᱟᱭᱢᱟ ᱟᱭᱢᱟ ᱰᱤᱜᱽᱨᱤ ᱦᱟᱛᱟᱣ ᱠᱟᱛᱮ ᱦᱚᱸ ᱱᱤᱛᱚᱜ ᱠᱤᱱᱛᱩ ᱵᱮᱠᱟᱨ ᱨᱮ ᱢᱮᱱᱟᱜ ᱠᱚᱣᱟ᱾ ᱯᱨᱚᱥᱱᱚ ᱫᱚ ᱦᱩᱭᱩᱜ ᱠᱟᱱᱟ ᱪᱮᱫᱟᱜ? ᱠᱟᱨᱚᱱ ᱱᱤᱛᱚᱜ ᱦᱚᱸ ᱟᱭᱢᱟ ᱠᱤᱪᱷᱩ ᱯᱟᱲᱦᱟᱣ ᱠᱟᱛᱮ, ᱟᱭᱢᱟ ᱠᱤᱪᱷᱩ ᱰᱤᱜᱽᱨᱤ ᱦᱟᱛᱟᱣ ᱠᱟᱛᱮ ᱦᱚᱸ ᱱᱤᱛᱚᱜ ᱵᱮᱠᱟᱨ ᱢᱮᱱᱟᱜ ᱠᱚᱣᱟ᱾ ᱠᱟᱨᱚᱱᱴᱟ ᱪᱮᱫ ᱠᱟᱱᱟ? ᱵᱷᱩᱞ ᱪᱮᱫ? ᱛᱟᱦᱚᱞᱮ ᱡᱟᱦᱟᱸᱭ ᱢᱤᱫᱴᱮᱡ ᱥᱴᱩᱰᱮᱱᱴ ᱡᱮ ᱟᱭᱢᱟ ᱟᱭᱢᱟ ᱯᱟᱲᱦᱟᱣ ᱠᱮᱫᱟ, ᱰᱤᱜᱽᱨᱤ ᱦᱟᱛᱟᱣ ᱠᱮᱫᱟ, ᱰᱤᱜᱽᱨᱤ ᱦᱟᱛᱟᱣ ᱠᱟᱛᱮ ᱦᱚᱸ ᱱᱤᱛᱚᱜ ᱟᱭᱟᱜ ᱡᱚᱵ ᱵᱟ ᱴᱟᱠᱟ ᱤᱱᱠᱟᱢ ᱨᱮᱱᱟᱜ ᱠᱳᱱᱳ ᱨᱟᱥᱛᱟ ᱜᱮ ᱵᱟᱭ ᱧᱟᱢ ᱮᱫᱟ, ᱛᱟᱦᱚᱞᱮ ᱩᱱᱤᱭᱟᱜ ᱠᱤ ᱵᱷᱩᱞ ᱢᱮᱱᱟᱜ ᱠᱟᱫᱟ? ᱩᱱᱤ ᱠᱤ ᱵᱷᱩᱞ ᱠᱟᱫᱟ? ᱩᱱᱤ ᱪᱮᱫ ᱮ ᱵᱷᱩᱞ ᱠᱟᱫᱟ? ᱮᱢᱚᱱ ᱠᱤ ᱠᱷᱟᱹᱞᱤ ᱰᱤᱜᱽᱨᱤ ᱦᱟᱛᱟᱣ ᱫᱚ ᱵᱟᱝ, ᱩᱱᱤ ᱵᱷᱟᱜᱤ ᱥᱮ ᱵᱷᱟᱜᱤ ᱨᱮᱡᱟᱞᱴ ᱠᱟᱛᱮ ᱯᱟᱥ ᱠᱟᱫᱟ, ᱵᱟᱴ ᱩᱱᱤ ᱢᱚᱫᱽᱫᱷᱮ ᱨᱮ ᱪᱮᱫ ᱵᱷᱩᱞ? ᱵᱷᱩᱞ ᱫᱚ ᱟᱢᱟᱜ ᱫᱚ ᱵᱟᱝ ᱠᱟᱱᱟ, ᱵᱷᱩᱞ ᱫᱚ ᱦᱩᱭᱩᱜ ᱠᱟᱱᱟ ᱱᱤᱭᱟᱹ ᱥᱤᱥᱴᱮᱢ ᱨᱮᱱᱟᱜ, ᱱᱤᱭᱟᱹ ᱮᱡᱩᱠᱮᱥᱚᱱ ᱥᱤᱥᱴᱮᱢ ᱨᱮᱱᱟᱜ ᱠᱟᱱᱟ ᱵᱷᱩᱞ ᱫᱚ᱾ ᱠᱟᱨᱚᱱ ᱟᱵᱚ ᱡᱮ ᱮᱡᱩᱠᱮᱥᱚᱱ ᱥᱤᱥᱴᱮᱢ ᱵᱟ ᱡᱮ ᱮᱡᱩᱠᱮᱥᱚᱱ ᱯᱨᱚᱥᱮᱥ ᱛᱮᱵᱚᱱ ᱯᱟᱲᱦᱟᱣ ᱤᱫᱤᱭᱮᱫᱟ, ᱥᱮ ᱢᱤᱫᱴᱮᱡ ᱥᱴᱩᱰᱮᱱᱴ ᱮ ᱯᱟᱲᱦᱟᱣ ᱤᱫᱤᱭᱮᱫᱟ, ᱩᱱᱤ ᱠᱤᱱᱛᱩ ᱯᱩᱨᱟᱹ ᱨᱚᱝ ᱯᱨᱚᱥᱮᱥ ᱨᱮ ᱯᱟᱲᱦᱟᱣ ᱤᱫᱤᱭᱮᱫᱟ, ᱚᱨᱛᱷᱟᱛ ᱵᱷᱩᱞ ᱯᱨᱚᱥᱮᱥ ᱛᱮᱭ ᱪᱟᱞᱟᱜ ᱠᱟᱱᱟ᱾ ᱚᱨᱛᱷᱟᱛ ᱢᱤᱫᱴᱮᱱ ᱦᱚᱲ ᱡᱩᱫᱤ ᱵᱷᱩᱞ ᱯᱨᱚᱥᱮᱥ ᱛᱮ ᱪᱟᱞᱟᱣ ᱞᱮᱱᱠᱷᱟᱡ, ᱩᱱᱤ ᱠᱤᱱᱛᱩ ᱡᱟᱦᱟᱸ ᱛᱤᱱᱟᱹᱜ ᱜᱮ ᱪᱮᱥᱴᱟ ᱤᱫᱤ, ᱩᱱᱤ ᱠᱤᱱᱛᱩ ᱵᱷᱩᱞ ᱡᱟᱭᱜᱟ ᱨᱮᱜᱮ ᱪᱟᱞᱟᱜᱼᱟ, ᱜᱟᱞᱟᱛ ᱡᱟᱭᱜᱟ ᱨᱮᱜᱮ ᱪᱟᱞᱟᱜᱼᱟ᱾ ᱚᱨᱛᱷᱟᱛ ᱱᱤᱭᱟᱹ ᱮᱡᱩᱠᱮᱥᱚᱱ ᱥᱤᱥᱴᱮᱢ ᱯᱩᱨᱟᱹ ᱠᱤ ᱯᱩᱨᱟᱹ ᱵᱷᱩᱞ ᱜᱮᱭᱟ᱾ ᱱᱚᱜᱼᱚᱭ ᱡᱮ ᱮᱡᱩᱠᱮᱥᱚᱱ ᱥᱤᱥᱴᱮᱢ ᱵᱚᱱ ᱧᱮᱞ ᱧᱟᱢ ᱮᱫᱟ, ᱱᱤᱭᱟᱹ ᱤᱱᱰᱤᱭᱟ ᱨᱮᱱᱟᱜ ᱮᱡᱩᱠᱮᱥᱚᱱ ᱥᱤᱥᱴᱮᱢ ᱯᱩᱨᱟᱹ ᱳᱞᱰ ᱠᱚᱱᱥᱮᱯᱴ ᱛᱮ ᱪᱟᱞᱟᱜ ᱠᱟᱱᱟ, ᱵᱟᱴ ᱵᱤᱫᱮᱥ ᱨᱮᱱᱟᱜ ᱮᱡᱩᱠᱮᱥᱚᱱ ᱥᱤᱥᱴᱮᱢ ᱯᱩᱨᱟᱹ ᱱᱤᱭᱩ ᱠᱚᱱᱥᱮᱯᱴ ᱛᱮ ᱪᱟᱞᱟᱜ ᱠᱟᱱᱟ᱾ ᱠᱟᱨᱚᱱ ᱳᱞᱰ ᱠᱚᱱᱥᱮᱯᱴ ᱡᱟᱦᱟᱸ ᱫᱚ ᱵᱨᱤᱴᱤᱥ ᱟᱢᱚᱞ ᱨᱮ ᱵᱮᱱᱟᱣ ᱞᱮᱱᱟ, ᱡᱮ ᱤᱛᱤᱦᱟᱥ, ᱵᱷᱩᱜᱳᱞ, ᱵᱤᱜᱽᱜᱟᱱ, ᱚᱢᱩᱠ ᱛᱚᱢᱩᱠ ᱡᱮ ᱥᱟᱵᱡᱮᱠᱴ ᱢᱮᱱᱟᱜ ᱠᱟᱫᱟ, ᱚᱱᱟ ᱥᱟᱵᱡᱮᱠᱴ ᱵᱷᱤᱛᱛᱤᱠ ᱱᱚᱞᱮᱡᱽ ᱦᱟᱛᱟᱣ ᱠᱟᱛᱮ ᱟᱵᱚᱣᱟᱜ ᱱᱚᱞᱮᱡᱽ ᱵᱚᱱ ᱵᱟᱲᱦᱟᱣᱟ, ᱰᱤᱜᱽᱨᱤ ᱵᱚᱱ ᱵᱟᱲᱦᱟᱣᱟ ᱮᱵᱚᱝ ᱡᱚᱵ ᱵᱚᱱ ᱧᱟᱢᱟ᱾ ᱵᱟᱴ ᱱᱤᱭᱟᱹ ᱯᱷᱚᱨᱢᱩᱞᱟ ᱱᱤᱛᱚᱜ ᱠᱤᱱᱛᱩ ᱠᱳᱱᱳ ᱡᱟᱭᱜᱟ ᱨᱮ ᱮᱯᱞᱟᱭ ᱵᱟᱹᱱᱩᱜ ᱠᱟᱫᱟ᱾ ᱚᱨᱛᱷᱟᱛ ᱚᱱᱟ ᱤᱭᱟᱹ ᱛᱮᱜᱮ ᱟᱵᱚ ᱫᱤᱥᱚᱢ, ᱟᱵᱚ ᱤᱱᱰᱤᱭᱟ ᱛᱟᱭᱱᱚᱢ ᱠᱟᱱᱟ ᱟᱨ ᱛᱩᱞᱚᱱᱟᱢᱩᱞᱚᱠ ᱵᱷᱟᱵᱮ ᱮᱴᱟᱜ ᱫᱤᱥᱚᱢ ᱠᱤᱱᱛᱩ ᱟᱭᱢᱟ ᱮᱰᱵᱷᱟᱱᱥ ᱠᱟᱱᱟ᱾ ᱚᱨᱛᱷᱟᱛ ᱟᱵᱚ ᱱᱤᱛᱚᱜ ᱪᱤᱱ, ᱡᱟᱯᱟᱱ, ᱟᱢᱮᱨᱤᱠᱟ, ᱚᱥᱴᱨᱮᱞᱤᱭᱟ, ᱤᱭᱩᱨᱳᱯ ᱨᱮᱱᱟᱜ ᱠᱳᱱᱳ ᱫᱮᱥ ᱵᱚᱱ ᱧᱮᱞ ᱞᱮᱠᱷᱟᱡ ᱵᱚᱱ ᱵᱩᱡᱷᱟᱹᱣ ᱧᱟᱢᱟ ᱡᱮ ᱚᱱᱛᱮᱱ ᱠᱚ ᱥᱴᱩᱰᱮᱱᱴ ᱛᱤᱱᱟᱹᱜ ᱮᱰᱵᱷᱟᱱᱥ, ᱚᱱᱛᱮᱱ ᱠᱚ ᱥᱴᱩᱰᱮᱱᱴ ᱛᱤᱱᱟᱹᱜ ᱚᱞᱯᱚ ᱥᱚᱢᱚᱭ ᱨᱮ ᱴᱟᱠᱟ ᱠᱚ ᱠᱟᱢᱟᱣ ᱮᱫᱟ, ᱚᱱᱛᱮᱱ ᱠᱚ ᱥᱴᱩᱰᱮᱱᱴ ᱟᱵᱚ ᱞᱮᱠᱟ ᱵᱮᱠᱟᱨ ᱵᱟᱹᱱᱩᱜ ᱠᱚᱣᱟ᱾ ᱛᱟᱨ ᱢᱟᱱᱮ ᱱᱚᱰᱮ ᱜᱮ ᱵᱩᱡᱷᱟᱹᱣ ᱧᱟᱢᱚᱜ ᱠᱟᱱᱟ ᱡᱮ ᱟᱵᱚ ᱤᱱᱰᱤᱭᱟ ᱨᱮᱱᱟᱜ ᱮᱡᱩᱠᱮᱥᱚᱱ ᱥᱤᱥᱴᱮᱢ ᱯᱩᱨᱟᱹ ᱵᱷᱩᱞ ᱜᱮᱭᱟ, ᱚᱨᱛᱷᱟᱛ ᱵᱤᱫᱮᱥ ᱨᱮᱱᱟᱜ ᱮᱡᱩᱠᱮᱥᱚᱱ ᱥᱤᱥᱴᱮᱢ ᱯᱩᱨᱟᱹ ᱨᱟᱭᱤᱴ ᱜᱮᱭᱟ᱾ ᱟᱢ ᱦᱚᱭᱛᱳ ᱱᱤᱛᱚᱜ ᱢᱮᱴᱨᱤᱠ ᱮᱢ ᱯᱟᱥ ᱠᱟᱫᱟ, ᱤᱱᱴᱟᱨ ᱮᱢ ᱯᱟᱥ ᱠᱟᱫᱟ, ᱥᱮ ᱰᱤᱜᱽᱨᱤ ᱞᱮᱵᱮᱞ ᱮᱢ ᱯᱟᱥ ᱠᱟᱫᱟ, ᱰᱤᱜᱽᱨᱤ ᱞᱮᱵᱮᱞ ᱮᱢ ᱠᱚᱢᱯᱞᱤᱴ ᱠᱟᱫᱟ, ᱥᱮ ᱢᱟᱥᱴᱟᱨ ᱰᱤᱜᱽᱨᱤ ᱞᱮᱵᱮᱞ ᱮᱢ ᱠᱚᱢᱯᱞᱤᱴ ᱠᱟᱫᱟ᱾ ᱮᱵᱟᱨ ᱡᱩᱫᱤ ᱱᱤᱛᱚᱜ ᱡᱚᱵ ᱨᱮᱱᱟᱜ ᱯᱨᱚᱥᱱᱚ ᱦᱮᱡ ᱞᱮᱱᱠᱷᱟᱡ, ᱡᱩᱫᱤ ᱡᱚᱵ ᱨᱮᱱᱟᱜ ᱯᱨᱚᱥᱱᱚ ᱦᱤᱡᱩᱜ ᱠᱟᱱᱟ, ᱛᱟᱦᱚᱞᱮ ᱠᱤᱱᱛᱩ ᱟᱢ ᱟᱢᱟᱜ ᱡᱚᱵ ᱨᱮ ᱪᱮᱫ ᱞᱮᱠᱟ ᱵᱷᱟᱵᱽᱛᱮᱢ ᱯᱟᱨᱯᱷᱚᱨᱢᱮᱱᱥᱟ, ᱥᱮᱴᱟ ᱵᱚᱱ ᱵᱩᱡᱷᱟᱹᱣᱟ᱾ ᱚᱨᱛᱷᱟᱛ ᱟᱢ ᱡᱮ ᱱᱤᱛᱚᱜ ᱰᱤᱜᱽᱨᱤ ᱞᱮᱵᱮᱞ ᱨᱮ ᱢᱮᱱᱟᱜ ᱢᱮᱭᱟ, ᱟᱢ ᱡᱮ ᱰᱤᱜᱽᱨᱤᱢ ᱦᱟᱹᱥᱤᱞ ᱠᱟᱫᱟ ᱱᱤᱛᱚᱜ ᱦᱟᱹᱵᱤᱡ ᱛᱮ, ᱟᱢᱟᱜ ᱪᱤᱱᱛᱟᱹᱜ ᱢᱮ ᱱᱤᱛᱚᱜ, ᱱᱤᱭᱟᱹ ᱢᱩᱦᱩᱨᱛᱮ ᱜᱮ ᱟᱢ ᱪᱤᱱᱛᱟᱹᱜ ᱢᱮ, ᱡᱩᱫᱤ ᱟᱢ ᱱᱤᱛᱚᱜ ᱢᱤᱫᱴᱮᱱ ᱡᱚᱵ ᱠᱚ ᱮᱢᱟᱢ ᱠᱷᱟᱡ ᱥᱮ ᱡᱚᱵ ᱨᱮᱠᱚ ᱫᱩᱲᱩᱵ ᱞᱟᱢ ᱠᱷᱟᱡ, ᱟᱫᱚ ᱠᱤ ᱟᱢ ᱱᱤᱭᱟᱹ ᱡᱚᱵ ᱮᱢ ᱠᱚᱨᱟᱣ ᱫᱟᱲᱮᱭᱟᱜ ᱜᱮᱭᱟ? ᱟᱢ ᱪᱤᱱᱛᱟᱹᱜ ᱢᱮ᱾ ᱛᱟᱦᱞᱮ ᱡᱩᱫᱤᱢ ᱠᱚᱨᱟᱣ ᱫᱟᱲᱮᱭᱟᱜ ᱠᱷᱟᱡ, ᱛᱟᱦᱞᱮ ᱵᱩᱡᱷᱟᱹᱣ ᱢᱮ ᱮᱡᱩᱠᱮᱥᱚᱱ ᱥᱤᱥᱴᱮᱢ ᱴᱷᱤᱠ ᱜᱮᱭᱟ᱾ ᱡᱩᱫᱤ ᱵᱟᱢ ᱠᱚᱨᱟᱣ ᱫᱟᱲᱮᱭᱟᱜ ᱠᱷᱟᱡ, ᱡᱩᱫᱤᱢ ᱢᱮᱱ ᱠᱷᱟᱡ ᱵᱟᱝ, ᱛᱷᱚᱲᱟ ᱴᱟᱭᱤᱢ ᱞᱟᱜᱟᱜᱼᱟ, ᱛᱟᱦᱞᱮ ᱵᱩᱡᱷᱟᱹᱣ ᱢᱮ ᱮᱡᱩᱠᱮᱥᱚᱱ ᱥᱤᱥᱴᱮᱢ ᱵᱷᱩᱞ ᱜᱮᱭᱟ᱾ ᱚᱨᱛᱷᱟᱛ ᱟᱢ ᱠᱟᱱ ᱜᱮᱭᱟᱢ ᱢᱤᱫᱴᱮᱡ ᱮᱠᱡᱟᱢᱯᱚᱞ, ᱟᱢ ᱞᱮᱠᱟᱱ ᱟᱨᱦᱚᱸ ᱥᱴᱩᱰᱮᱱᱴ ᱢᱮᱱᱟᱜ ᱠᱚᱣᱟ, ᱩᱱᱠᱩ ᱦᱚᱸ ᱢᱤᱫᱴᱮᱡ ᱮᱠᱡᱟᱢᱯᱚᱞ᱾ ᱚᱨᱛᱷᱟᱛ ᱢᱮᱱ ᱮᱠᱡᱟᱢᱯᱚᱞ ᱫᱚ ᱟᱢ ᱠᱟᱱᱟᱢ, ᱡᱮ ᱟᱢ ᱱᱤᱛᱚᱜ ᱦᱟᱹᱵᱤᱡ ᱛᱮ ᱡᱮ ᱰᱤᱜᱽᱨᱤᱢ ᱦᱟᱹᱥᱤᱞ ᱠᱟᱫᱟ, ᱤᱱᱟᱹ ᱞᱮᱵᱮᱞ ᱨᱮᱱᱟᱜ ᱡᱩᱫᱤ ᱠᱳᱱᱳ ᱡᱚᱵ ᱠᱚ ᱮᱢᱟᱢ ᱠᱷᱟᱡ, ᱛᱟᱦᱞᱮ ᱟᱢ ᱟᱫᱚ ᱠᱤᱢ ᱠᱚᱨᱟᱣ ᱫᱟᱲᱮᱭᱟᱜ ᱜᱮᱭᱟ? ᱱᱚᱰᱮ ᱜᱮ ᱟᱢᱟᱜ ᱯᱨᱚᱥᱱᱚ᱾ ᱫᱮᱞᱟ, ᱱᱤᱭᱟᱹ ᱨᱮᱱᱟᱜ ᱢᱤᱫᱴᱮᱱ ᱵᱷᱤᱰᱤᱭᱳ ᱵᱚᱱ ᱧᱮᱞ ᱠᱟᱜ ᱞᱮᱜᱮ᱾ मुझे बताओ कि बेटा क्या काम कर सकते हो? मान लो कुछ 10-20 हजार की नौकरी कर लोगे? सर, पता नहीं। मान लो, मैं आपसे पूछना चाहूंगा कि मान लो कि भाई कोई मार्केटिंग का काम कर लोगे? नहीं सर। कोई डिजिटल मार्केटिंग, कोई एचआर का, कोई टेक्निकल काम? नहीं सर। तो 12 साल क्या आपकी गलती नहीं है? ये मत ना कि मैं आपको, मैं तो सिर्फ आपको एक एग्जाम्पल बना के सब लोगों को मैसेज दे रहा हूँ। 12वीं पढ़ ली, अरे तेरे 95% भी आ जाएंगे, पर तुझे पढ़ाया क्या है? हमारा जो स्कूलिंग सिस्टम है ना, वो तोते तैयार करने का सिस्टम है। जॉब करने लायक नहीं बना रहा है, पैसे कमाने लायक नहीं बना रहा है। आप देख लो ना, पहले 4-5 साल तक जो पढ़ाई करते हैं हम लोग, वो तो ठीक है, चलो भाई, इंग्लिश बोलना सीख गया, चलो थोड़ा बेसिक मैथ्स आ गया, थोड़ा बेसिक जनरल नॉलेज आ गई। उसके बाद बायो पढ़ाई थी, हिस्ट्री पढ़ाई थी, तो कोई जॉब में पूछेगा? तो जब पूछे तो पढ़ाया क्यों इतना, क्यों जोर लगवा रहे हैं? मेरी बात समझ आ रही है? हमारा स्कूलिंग सिस्टम जो है, फेक है, वो बच्चों को पैसे कमाने लायक नहीं बना। ᱱᱤᱭᱟᱹ ᱵᱷᱤᱰᱤᱭᱳ ᱧᱮᱞ ᱠᱟᱛᱮ ᱢᱚᱡᱽ ᱛᱮᱜᱮ ᱵᱚᱱ ᱵᱩᱡᱷᱟᱹᱣ ᱧᱟᱢ ᱠᱮᱫᱟ ᱡᱮ ᱤᱧ ᱱᱤᱛᱚᱜ ᱱᱤᱭᱟᱹ ᱞᱮᱵᱮᱞ ᱨᱮ ᱛᱟᱦᱮᱸ ᱠᱟᱛᱮ ᱦᱚᱸ ᱤᱧ ᱤᱱᱠᱟᱢ ᱨᱮ ᱯᱩᱨᱟᱹᱯᱩᱨᱤ ᱯᱨᱤᱯᱮᱭᱟᱨ ᱵᱟᱹᱱᱩᱧ ᱠᱟᱫᱤᱧᱟ᱾ ᱚᱨᱛᱷᱟᱛ ᱤᱧ ᱠᱳᱱᱳ ᱡᱟᱭᱜᱟ ᱨᱮ ᱡᱩᱫᱤ ᱡᱚᱵ ᱠᱚ ᱤᱢᱟᱹᱧ ᱠᱷᱟᱡ, ᱤᱧ ᱵᱟᱹᱧ ᱱᱚᱠᱨᱤ ᱫᱟᱲᱮᱭᱟᱜᱼᱟ᱾ ᱛᱟᱦᱞᱮ ᱤᱧ ᱴᱟᱠᱟᱧ ᱠᱟᱢᱟᱣᱟ ᱪᱤᱠᱟᱹᱛᱮ? ᱱᱤᱭᱟᱹ ᱜᱮ ᱞᱟᱹᱴᱩ ᱯᱨᱚᱥᱱᱚ᱾ ᱚᱨᱛᱷᱟᱛ ᱤᱧ ᱤᱧᱟᱹᱜ ᱵᱚᱭᱚᱥ ᱱᱤᱛᱚᱜ ᱡᱟ ᱦᱩᱭᱩᱜ ᱠᱟᱱ ᱛᱤᱧᱟᱹ, ᱱᱤᱭᱟᱹ ᱵᱚᱭᱚᱥ ᱥᱚᱸᱜᱮ ᱥᱚᱸᱜᱮ ᱛᱮ ᱤᱧᱟᱹᱜ ᱴᱟᱠᱟ ᱠᱟᱢᱟᱣ ᱩᱪᱤᱛ ᱠᱟᱱ ᱛᱤᱧᱟᱹ᱾ ᱟᱨ ᱤᱧᱟᱹᱜ ᱡᱮ ᱵᱚᱭᱚᱥ ᱦᱩᱭᱩᱜ ᱠᱟᱱᱟ, ᱱᱤᱭᱟᱹ ᱵᱚᱭᱚᱥ ᱨᱮᱦᱚᱸ ᱱᱤᱛᱚᱜ ᱤᱧ ᱴᱟᱠᱟ ᱠᱟᱢᱟᱣ ᱨᱮ ᱮᱠᱷᱚᱱᱳ ᱛᱮᱭᱟᱨ ᱵᱟᱹᱱᱩᱧ ᱠᱟᱫᱤᱧᱟ᱾ ᱟᱢ ᱱᱤᱛᱚᱜ ᱪᱤᱱᱛᱟᱹᱜ ᱢᱮ, ᱡᱩᱫᱤ ᱢᱮᱴᱨᱤᱠ, ᱤᱱᱴᱟᱨ ᱥᱮ ᱜᱨᱮᱡᱩᱭᱮᱥᱚᱱ ᱮᱢ ᱯᱟᱥ ᱠᱟᱫᱟ, ᱢᱤᱱᱤᱢᱟᱢ ᱱᱤᱛᱚᱜ ᱟᱢᱟᱜ 18 ᱛᱷᱮᱠᱮ 20 ᱥᱟᱞ ᱢᱚᱫᱽᱫᱷᱮ ᱨᱮ ᱵᱚᱭᱚᱥ ᱢᱮᱱᱟᱜ ᱟᱠᱟᱫ ᱛᱟᱢᱟ᱾ ᱟᱵᱟᱨ ᱟᱢ ᱪᱤᱱᱛᱟᱹᱜ ᱢᱮ, 16, 17, 18, 20 ᱥᱟᱞ ᱢᱚᱫᱽᱫᱷᱮ ᱨᱮ ᱱᱤᱛᱚᱜ ᱦᱚᱸ ᱡᱩᱫᱤ ᱟᱢ ᱱᱤᱡᱮᱨ ᱥᱮᱞᱯᱷ ᱰᱤᱯᱮᱱᱰᱮᱱᱴ ᱵᱟᱢ ᱦᱩᱭ ᱠᱟᱱ ᱠᱷᱟᱡ, ᱛᱟᱦᱚᱞᱮ ᱟᱢ ᱵᱷᱚᱵᱤᱥᱥᱚᱛ ᱨᱮ ᱠᱤᱱᱛᱩ ᱟᱢ ᱮᱠᱷᱚᱱᱳ ᱴᱟᱠᱟ ᱠᱟᱢᱟᱣ ᱨᱮᱱᱟᱜ ᱡᱟᱭᱜᱟ ᱜᱮ ᱟᱹᱣᱨᱤᱢ ᱧᱟᱢᱟ᱾ ᱛᱟᱦᱚᱞᱮ ᱵᱩᱡᱷᱟᱹᱣ ᱢᱮ, ᱴᱟᱠᱟ ᱠᱟᱢᱟᱣ ᱨᱮᱱᱟᱜ ᱡᱟᱭᱜᱟ ᱧᱟᱢ ᱛᱮᱜᱮ ᱟᱢ 25-30 ᱵᱚᱪᱷᱚᱨ ᱪᱟᱞᱟᱜ ᱛᱟᱢᱟ᱾ ᱛᱟᱦᱚᱞᱮ ᱞᱟᱥᱴ ᱯᱚᱨᱡᱚᱱᱛᱚ ᱟᱢ ᱯᱷᱤᱭᱩᱪᱟᱨ ᱨᱮ ᱪᱮᱫ ᱮᱢ ᱪᱤᱠᱟᱹᱭᱟ, ᱟᱢ ᱢᱤᱫᱴᱮᱱ ᱵᱚᱛᱚᱨ ᱜᱮ ᱯᱚᱨᱤᱥᱛᱷᱤᱛᱤ ᱵᱮᱱᱟᱜ ᱠᱟᱱ ᱛᱟᱢᱟ᱾ ᱟᱢ ᱪᱤᱱᱛᱟᱹᱜ ᱢᱮ, ᱟᱢ ᱨᱤᱭᱮᱞᱟᱭᱤᱡᱽ ᱢᱮ, ᱛᱚᱵᱮᱢ ᱵᱩᱡᱷᱟᱹᱣ ᱧᱟᱢᱟ ᱡᱮ ᱵᱟᱥᱛᱚᱵ ᱜᱷᱚᱴᱚᱱᱟ ᱪᱮᱫ ᱠᱟᱱᱟ, ᱛᱤᱱᱟᱹᱜ ᱩᱥᱟᱹᱨᱟ ᱴᱟᱠᱟ ᱠᱟᱢᱟᱣ ᱩᱪᱤᱛ ᱠᱟᱱ ᱛᱟᱢᱟ᱾ ᱠᱟᱨᱚᱱ ᱟᱵᱚ ᱤᱱᱰᱤᱭᱟ ᱨᱮᱱᱟᱜ ᱢᱤᱫᱴᱮᱱ ᱜᱟᱞᱟᱛ ᱢᱮᱱᱟᱜ ᱠᱟᱫᱟ ᱡᱮ ᱠᱟᱹᱴᱤᱡ ᱠᱷᱚᱡ ᱟᱵᱚ ᱜᱚᱜᱚ ᱵᱟᱵᱟᱣᱟᱜ ᱵᱷᱚᱨᱥᱟ ᱨᱮᱜᱮ ᱵᱷᱚᱨᱥᱟ ᱵᱚᱱ ᱛᱟᱦᱮᱱ ᱠᱟᱱᱟ᱾ ᱛᱤᱱ ᱦᱟᱹᱵᱤᱡ, ᱡᱚᱛᱚᱠᱷᱚᱱ ᱯᱚᱨᱡᱚᱱᱛᱚ ᱮᱰᱩᱠᱮᱥᱚᱱ ᱯᱟᱲᱦᱟᱣ ᱥᱤᱥᱴᱮᱢ ᱨᱮᱵᱚᱱ ᱛᱟᱦᱮᱱ ᱠᱟᱱᱟ, ᱛᱚᱛᱚᱠᱷᱚᱱ ᱯᱚᱨᱡᱚᱱᱛᱚ ᱜᱚᱜᱚ ᱵᱟᱵᱟᱣᱟᱜ ᱰᱤᱯᱮᱱᱰ ᱨᱮᱜᱮ ᱵᱚᱱ ᱛᱟᱦᱮᱱ ᱠᱟᱱᱟ᱾ ᱚᱨᱛᱷᱟᱛ ᱜᱚᱜᱚ ᱵᱟᱵᱟᱣᱟᱜ ᱴᱟᱠᱟ ᱯᱚᱭᱥᱟ ᱨᱮᱱᱟᱜ ᱟᱥᱟ ᱵᱷᱚᱨᱥᱟ ᱨᱮᱜᱮ ᱵᱚᱱ ᱛᱟᱦᱮᱱ ᱠᱟᱱᱟ ᱡᱮ ᱤᱧᱟᱹᱜ ᱯᱟᱲᱦᱟᱜ ᱨᱮᱱᱟᱜ ᱡᱚᱛᱚ ᱠᱤᱪᱷᱩ ᱰᱤᱯᱮᱱᱰᱚᱜ ᱠᱟᱱᱟ᱾ ᱛᱟᱨ ᱢᱟᱱᱮ ᱟᱢ ᱠᱤᱱᱛᱩ ᱥᱮᱞᱯᱷ ᱰᱤᱯᱮᱱᱰᱮᱱᱴ ᱵᱟᱹᱱᱩᱜ ᱠᱟᱜ ᱢᱮᱭᱟ᱾ ᱯᱷᱤᱭᱩᱪᱟᱨ ᱨᱮ ᱵᱟᱭ ᱪᱟᱱᱥ, ᱚᱱᱮ ᱠᱚ ᱢᱮᱱ ᱞᱮᱠᱷᱟ, ᱡᱩᱫᱤ ᱵᱷᱟᱜᱽᱣᱟᱱ ᱱᱤᱭᱟᱹ ᱵᱟᱭ ᱠᱷᱚᱡᱽ ᱞᱮᱱᱠᱷᱟᱡ ᱡᱮ ᱟᱯᱮᱭᱟᱜ ᱚᱲᱟᱜ ᱨᱮ ᱡᱟᱦᱟᱸᱭ ᱤᱱᱠᱟᱢ ᱦᱳᱞᱰᱟᱨ ᱠᱟᱱᱟᱭ, ᱩᱱᱤ ᱜᱮ ᱡᱩᱫᱤ ᱡᱟᱦᱟᱱᱟᱜ ᱮᱠᱥᱤᱰᱮᱱᱴ ᱞᱮ ᱡᱟᱦᱟᱸ ᱞᱮᱠᱟ ᱰᱮᱛᱷ ᱮᱢᱟᱱ ᱦᱩᱭ ᱞᱮᱱ ᱛᱟᱭ ᱠᱷᱟᱡ, ᱥᱮ ᱠᱳᱱᱳ ᱠᱟᱨᱚᱱ ᱵᱚᱥᱚᱛᱚ ᱰᱮᱛᱷ ᱦᱩᱭ ᱞᱮᱱ ᱠᱷᱟᱡ, ᱢᱨᱤᱛᱛᱩ ᱦᱩᱭ ᱞᱮᱱ ᱠᱷᱟᱡ, ᱟᱢ ᱠᱤᱱᱛᱩ ᱟᱢᱟᱜ ᱯᱟᱲᱦᱟᱭ ᱨᱮ ᱪᱤᱠᱟᱛᱮᱢ ᱜᱨᱳᱛᱷᱟ? ᱟᱢ ᱥᱮᱞᱯᱷ ᱰᱤᱯᱮᱱᱰᱮᱱᱴ ᱵᱟᱹᱱᱩᱜ ᱠᱟᱜ ᱢᱮᱭᱟ᱾ ᱛᱟᱦᱞᱮ ᱟᱢᱟᱜ ᱡᱮ ᱴᱟᱨᱜᱮᱴ ᱛᱟᱦᱮᱸ ᱠᱟᱱᱟ ᱡᱮ ᱢᱤᱫᱴᱮᱱ ᱰᱤᱜᱽᱨᱤ ᱦᱟᱹᱥᱤᱞ ᱠᱟᱛᱮ ᱴᱷᱤᱠ ᱢᱤᱫᱴᱮᱱ ᱯᱚᱡᱤᱥᱚᱱ ᱤᱧ ᱪᱟᱞᱟᱜᱼᱟ, ᱚᱱᱟ ᱦᱚᱸ ᱢᱤᱫᱴᱮᱱ ᱠᱤᱱᱛᱩ ᱟᱢᱟᱜ ᱵᱤᱪ ᱨᱮ ᱮᱠᱥᱤᱰᱮᱱᱴᱞᱤ ᱟᱢᱟᱜ ᱥᱤᱠᱠᱷᱟ ᱟᱫᱚᱜ ᱠᱟᱱ ᱛᱟᱢᱟ᱾ ᱛᱟᱨ ᱢᱟᱱᱮ ᱱᱤᱭᱟᱹ ᱜᱮ ᱫᱷᱟᱨᱚᱱᱟ ᱦᱤᱡᱩᱜ ᱠᱟᱱᱟ ᱡᱮ ᱟᱹᱰᱤ ᱩᱥᱟᱹᱨᱟ ᱟᱢ ᱛᱤᱱᱟᱹᱜ ᱠᱟᱹᱴᱤᱡ ᱠᱷᱚᱱ ᱮᱢ ᱫᱟᱲᱮᱭᱟᱜᱼᱟ, ᱩᱱᱟᱹᱜ ᱠᱟᱹᱴᱤᱡ ᱠᱷᱚᱱ ᱟᱢ ᱴᱟᱠᱟ ᱤᱱᱠᱟᱢ ᱨᱮᱱᱟᱜ ᱯᱨᱚᱥᱮᱥ ᱥᱮᱸᱫᱽᱨᱟᱭ ᱢᱮ, ᱴᱟᱠᱟ ᱤᱱᱠᱟᱢ ᱨᱮᱱᱟᱜ ᱯᱨᱚᱥᱮᱥ ᱨᱮ ᱵᱚᱞᱚ᱾ ᱠᱟᱨᱚᱱ ᱮᱰᱩᱠᱮᱥᱚᱱ ᱱᱤᱭᱟᱹ ᱨᱮ ᱠᱳᱱᱳ ᱯᱷᱮᱠᱴᱚᱨ ᱵᱟᱝ ᱠᱟᱱᱟ᱾ ᱮᱰᱩᱠᱮᱥᱚᱱ, ᱴᱨᱮᱰᱤᱥᱚᱱᱟᱞ ᱮᱰᱩᱠᱮᱥᱚᱱ ᱨᱮ ᱴᱟᱠᱟ ᱤᱱᱠᱟᱢ ᱠᱳᱱᱳ ᱯᱷᱮᱠᱴᱚᱨ ᱵᱟᱭ ᱮᱢᱟ, ᱚᱨᱛᱷᱟᱛ ᱠᱳᱱᱳ ᱵᱟᱫᱷᱟ ᱵᱟᱭ ᱮᱢᱟ᱾ ᱟᱢ ᱮᱰᱩᱠᱮᱥᱚᱱ ᱦᱟᱛᱟᱣ ᱤᱫᱤ ᱢᱮ, ᱚᱱᱟ ᱥᱚᱸᱜᱮ ᱥᱚᱸᱜᱮ ᱛᱮ ᱟᱢ ᱴᱟᱠᱟ ᱤᱱᱠᱟᱢ ᱦᱚᱸ ᱡᱟᱹᱥᱛᱤ ᱤᱫᱤ ᱢᱮ᱾ ᱠᱟᱨᱚᱱ ᱵᱤᱫᱮᱥ ᱨᱮ ᱟᱭᱢᱟ ᱠᱤᱪᱷᱩ ᱵᱚᱱ ᱧᱮᱞᱮᱫ ᱠᱚᱣᱟ, ᱴᱨᱮᱰᱤᱥᱚᱱᱟᱞ ᱮᱡᱩᱠᱮᱥᱚᱱ ᱥᱚᱸᱜᱮ ᱥᱚᱸᱜᱮ ᱛᱮ ᱟᱭᱢᱟ ᱥᱴᱩᱰᱮᱱᱴ ᱠᱤᱱᱛᱩ ᱟᱠᱚ, ᱟᱭᱢᱟ ᱥᱴᱩᱰᱮᱱᱴ ᱵᱚᱞᱛᱮ ᱜᱮᱞᱮ ᱢᱮᱠᱥᱤᱢᱟᱢ ᱥᱴᱩᱰᱮᱱᱴ ᱟᱠᱚ ᱴᱟᱠᱟ ᱠᱚ ᱠᱟᱢᱟᱣ ᱮᱫᱟ᱾ ᱵᱟᱴ ᱩᱱᱠᱩ ᱟᱹᱰᱤ ᱚᱞᱯᱚ ᱵᱚᱭᱚᱥ ᱨᱮᱜᱮ, ᱚᱨᱛᱷᱟᱛ 14, 15, 16 ᱵᱚᱪᱷᱚᱨ ᱵᱚᱭᱚᱥ ᱢᱚᱫᱽᱫᱷᱮ ᱨᱮᱜᱮ ᱩᱱᱠᱩ ᱠᱤᱱᱛᱩ ᱟᱠᱚ ᱠᱚ ᱤᱱᱰᱤᱯᱮᱱᱰᱮᱱᱴᱚᱜ ᱠᱟᱱᱟ, ᱚᱨᱛᱷᱟᱛ ᱜᱚ ᱵᱟᱵᱟ ᱴᱷᱮᱱ ᱠᱳᱱᱳ ᱴᱟᱠᱟ ᱯᱚᱭᱥᱟ ᱵᱟᱠᱚ ᱦᱟᱛᱟᱣ ᱮᱫᱟ᱾ ᱞᱟᱭᱤᱯᱷ ᱨᱮᱱᱟᱜ ᱡᱮ ᱠᱳᱱᱳ ᱰᱤᱥᱤᱥᱚᱱ ᱟᱠᱚ ᱠᱚ ᱦᱟᱛᱟᱣ ᱮᱫᱟ, ᱚᱨᱛᱷᱟᱛ ᱟᱠᱚ ᱯᱚᱨᱚᱵᱚᱨᱛᱤ ᱞᱮᱵᱮᱞ ᱨᱮᱱᱟᱜ ᱡᱮ ᱯᱟᱲᱦᱟᱭ ᱠᱷᱚᱨᱪᱟ ᱦᱩᱭᱩᱜᱼᱟ, ᱡᱚᱛᱚ ᱠᱤᱪᱷᱩ ᱠᱤᱱᱛᱩ ᱟᱠᱚ ᱠᱚ ᱵᱚᱦᱚᱱ ᱮᱫᱟ᱾ ᱚᱨᱛᱷᱟᱛ ᱟᱠᱚ ᱤᱱᱰᱤᱯᱮᱱᱰᱮᱱᱴᱚᱜ ᱠᱟᱱᱟ ᱠᱚ, ᱯᱷᱮᱢᱮᱞᱤ ᱠᱚ ᱥᱩᱨᱚᱠᱠᱷᱟᱭᱮᱫ ᱠᱚᱣᱟ, ᱯᱷᱮᱢᱮᱞᱤ ᱴᱟᱠᱟ ᱯᱚᱭᱥᱟ ᱫᱤᱭᱮ ᱵᱟᱠᱚ ᱪᱟᱯᱮᱫ ᱠᱚᱣᱟ, ᱚᱨᱛᱷᱟᱛ ᱟᱠᱚᱣᱟᱜ ᱴᱟᱠᱟ ᱟᱠᱚ ᱛᱮᱠᱚ ᱢᱮᱱᱮᱡᱽ ᱫᱟᱲᱮᱭᱟᱜ ᱠᱟᱱᱟ᱾ ᱛᱚᱵᱮ ᱠᱤᱱᱛᱩ ᱟᱭᱟᱜ ᱯᱷᱮᱢᱮᱞᱤ ᱰᱮᱵᱷᱞᱚᱯ ᱫᱟᱲᱮᱭᱟᱜ ᱠᱟᱱᱟ᱾ ᱛᱚᱵᱮ ᱠᱤᱱᱛᱩ ᱟᱭᱟᱜ ᱯᱷᱮᱢᱮᱞᱤ ᱰᱮᱵᱷᱞᱚᱯ ᱫᱟᱲᱮᱭᱟᱜ ᱠᱟᱱᱟ, ᱟᱨ ᱟᱭᱟᱜ ᱯᱷᱮᱢᱮᱞᱤ ᱰᱮᱵᱷᱞᱚᱯᱚᱜ ᱠᱟᱱ ᱠᱷᱟᱹᱛᱤᱨ ᱛᱮ ᱩᱱᱤ ᱠᱤᱱᱛᱩ ᱵᱟᱹᱭ ᱵᱟᱹᱭ ᱛᱮ ᱚᱱᱟ ᱫᱤᱥᱚᱢ ᱦᱚᱸ ᱰᱮᱵᱷᱞᱚᱯᱚᱜ ᱠᱟᱱᱟ᱾ ᱵᱟᱴ ᱟᱵᱚ ᱤᱱᱰᱤᱭᱟ ᱥᱤᱥᱴᱮᱢ ᱢᱮᱱᱟᱜ ᱠᱟᱫᱟ ᱯᱩᱨᱟᱹ ᱩᱞᱴᱟᱹ᱾ ᱚᱨᱛᱷᱟᱛ ᱚᱱᱟᱛᱤᱧ ᱢᱮᱱᱫᱟ, ᱟᱹᱰᱤ ᱩᱥᱟᱹᱨᱟ ᱟᱯᱮ ᱮᱢᱚᱱ ᱥᱤᱠᱠᱷᱟ ᱦᱟᱛᱟᱣ ᱯᱮ ᱡᱮ ᱥᱤᱠᱠᱷᱟ ᱫᱚ ᱟᱢᱟᱜ ᱴᱟᱠᱟ ᱤᱱᱠᱟᱢᱮ ᱟᱹᱜᱩᱭ ᱛᱟᱢᱟ᱾ ᱮᱢᱚᱱ ᱥᱤᱠᱠᱷᱟ ᱦᱟᱛᱟᱣ ᱢᱮ, ᱮᱢᱚᱱ ᱱᱚᱞᱮᱡᱽ ᱦᱟᱛᱟᱣ ᱢᱮ ᱡᱮ ᱥᱤᱠᱠᱷᱟ ᱛᱮ ᱟᱢᱟᱜ ᱟᱹᱰᱤ ᱩᱥᱟᱹᱨᱟ ᱟᱢ ᱚᱲᱟᱜ ᱨᱮᱱ, ᱯᱚᱨᱤᱵᱟᱨ ᱨᱮᱱ ᱦᱚᱲ ᱟᱢ ᱱᱤᱭᱟᱹ ᱠᱷᱚᱨᱪᱟ ᱠᱚ ᱦᱟᱞᱠᱟ, ᱵᱳᱡᱷ ᱮᱢ ᱦᱟᱞᱠᱟ ᱠᱚᱣᱟ᱾ ᱟᱹᱰᱤ ᱩᱥᱟᱹᱨᱟ ᱟᱢ ᱴᱟᱠᱟ ᱠᱟᱢᱟᱣ ᱢᱮ, ᱟᱹᱰᱤ ᱩᱥᱟᱹᱨᱟ ᱤᱱᱰᱤᱯᱮᱱᱰᱮᱱᱴᱚᱜ ᱢᱮ, ᱛᱚᱵᱮ ᱜᱮ ᱠᱤᱱᱛᱩ ᱟᱢ ᱟᱹᱰᱤ ᱩᱥᱟᱹᱨᱟ ᱦᱚᱲᱮᱢ ᱵᱮᱱᱟᱜᱼᱟ, ᱟᱹᱰᱤ ᱩᱥᱟᱹᱨᱟ ᱞᱟᱭᱤᱯᱷ ᱨᱮᱱᱟᱜ ᱟᱭᱢᱟ ᱠᱤᱪᱷᱩᱢ ᱮᱪᱤᱵᱷ ᱫᱟᱲᱮᱭᱟᱜᱼᱟ, ᱟᱹᱰᱤ ᱩᱥᱟᱹᱨᱟ ᱠᱤᱱᱛᱩ ᱟᱢ ᱜᱨᱳᱛᱷ ᱫᱟᱲᱮᱭᱟᱜᱼᱟᱢ, ᱚᱨᱛᱷᱟᱛ ᱛᱚᱵᱮ ᱠᱤᱱᱛᱩ ᱟᱢᱟᱜ ᱞᱟᱭᱤᱯᱷ ᱨᱮ ᱜᱨᱳᱛᱷ ᱦᱤᱡᱩᱜᱼᱟ᱾ ᱟᱵᱚ ᱫᱩᱱᱤᱭᱟᱹ ᱨᱮ ᱮᱠᱢᱟᱛᱨᱚ ᱤᱱᱥᱟᱱ ᱜᱮ ᱢᱮᱱᱟᱜ ᱵᱚᱱᱟ ᱡᱟᱦᱟᱸᱭ ᱫᱚ ᱡᱚᱛᱚ ᱠᱷᱚᱡ ᱞᱮᱴ ᱨᱮᱵᱚᱱ ᱤᱱᱰᱤᱯᱮᱱᱰᱮᱱᱴᱚᱜ ᱠᱟᱱᱟ᱾ ᱦᱮᱸ, ᱦᱮᱸ ᱯᱷᱨᱮᱱᱰ, ᱱᱤᱭᱟᱹ ᱥᱟᱹᱨᱤ ᱠᱟᱛᱷᱟ ᱠᱟᱱᱟ᱾ ᱡᱚᱛᱚ ᱠᱷᱚᱡ ᱡᱟ ᱡᱤᱵᱽᱼᱡᱚᱱᱛᱩ ᱢᱮᱱᱟᱜ ᱵᱚᱱᱟ, ᱡᱚᱛᱚ ᱡᱤᱵᱽᱼᱡᱚᱱᱛᱩ ᱠᱷᱚᱡ ᱟᱵᱚ ᱤᱱᱥᱟᱱ ᱜᱮ ᱢᱮᱱᱟᱜ ᱵᱚᱱᱟ ᱟᱹᱰᱤ ᱟᱭᱢᱟ ᱵᱚᱪᱷᱚᱨ ᱯᱚᱨ, ᱚᱨᱛᱷᱟᱛ 20-30 ᱵᱚᱪᱷᱚᱨ ᱯᱚᱨ ᱟᱵᱚ ᱠᱤᱱᱛᱩ ᱥᱮᱞᱯᱷ ᱰᱤᱯᱮᱱᱰᱮᱱᱴᱚᱜ ᱠᱟᱱᱟ᱾ ᱛᱟᱨ ᱢᱟᱱᱮ ᱪᱤᱱᱛᱟᱹ ᱦᱩᱭᱩᱜᱼᱟ, ᱟᱢ ᱫᱩᱱᱤᱭᱟᱹ ᱨᱮ ᱮᱴᱟᱜ ᱡᱤᱵᱽ ᱧᱮᱞ ᱠᱚᱢ, ᱢᱤᱫᱴᱮᱱ ᱢᱮᱨᱚᱢ ᱦᱚᱯᱚᱱ ᱧᱮᱞᱮ ᱢᱮ, ᱢᱤᱫᱴᱮᱱ ᱰᱟᱝᱨᱟ ᱦᱚᱯᱚᱱ ᱧᱮᱞᱮ ᱢᱮ, ᱢᱤᱫᱴᱮᱱ ᱜᱟᱹᱭ ᱧᱮᱞᱮ ᱢᱮ, ᱩᱱᱤ ᱠᱤᱱᱛᱩ ᱠᱚᱭᱮᱠ ᱫᱤᱱ ᱵᱟᱫᱽ ᱜᱮᱢ ᱧᱮᱞᱮ ᱠᱟᱱᱟ ᱡᱮ ᱤᱱᱰᱤᱯᱮᱱᱰᱮᱱᱴᱚᱜ ᱠᱟᱱᱟ, ᱟᱡ ᱛᱮᱜᱮ ᱫᱟᱬᱟ ᱵᱟᱲᱟᱭ ᱠᱟᱱᱟ, ᱟᱡ ᱵᱟᱠᱷᱨᱟ ᱡᱚᱢ ᱟᱡ ᱛᱮᱜᱮ ᱡᱚᱜᱟᱲ ᱟᱹᱜᱩᱭᱮᱫᱟ᱾ ᱢᱤᱫᱴᱮᱡ ᱪᱮᱬᱮ ᱧᱮᱞᱮ ᱢᱮ, ᱡᱚᱠᱷᱚᱱᱮ ᱦᱚᱯᱚᱱ ᱮᱱᱟ, ᱦᱚᱯᱚᱱ ᱠᱟᱛᱮ ᱠᱤᱪᱷᱩ ᱫᱤᱱ ᱢᱚᱫᱽᱫᱷᱮ ᱨᱮᱜᱮᱢ ᱧᱮᱞᱮᱭᱟ ᱵᱟᱹᱭ ᱵᱟᱹᱭᱛᱮ ᱩᱰᱟᱹᱜ ᱪᱮᱥᱴᱟᱭᱮᱫᱟ, ᱮᱵᱚᱝ ᱩᱰᱟᱹᱣ ᱠᱟᱛᱮ ᱠᱤᱱᱛᱩ ᱟᱭᱟᱜ ᱡᱚᱢ ᱟᱡ ᱛᱮᱜᱮ ᱥᱮᱸᱫᱽᱨᱟ ᱧᱟᱢ ᱫᱟᱲᱮᱭᱟᱜᱼᱟ, ᱡᱟᱥᱴ ᱚᱞᱯᱚ ᱥᱚᱢᱚᱭ ᱢᱚᱫᱽᱫᱷᱮ ᱨᱮ᱾ ᱵᱟᱴ ᱦᱚᱲ ᱠᱤᱱᱛᱩ ᱵᱟᱪᱪᱟ ᱠᱷᱚᱡ, ᱠᱟᱹᱴᱤᱡ ᱠᱷᱚᱡ ᱡᱚᱛᱱᱚ ᱛᱮᱜᱮ ᱵᱚᱱ ᱛᱟᱦᱮᱱ ᱠᱟᱱᱟ᱾ 18-20 ᱥᱟᱞ ᱦᱩᱭᱩᱜ ᱠᱟᱱᱟ, ᱮᱱᱨᱮᱦᱚᱸ ᱜᱚ ᱵᱟᱵᱟ ᱠᱚᱞᱮ ᱨᱮᱜᱮ ᱵᱚᱱ ᱛᱟᱦᱮᱱ ᱠᱟᱱᱟ, ᱜᱚ ᱵᱟᱵᱟ ᱟᱱᱰᱟᱨ ᱨᱮᱜᱮ ᱵᱚᱱ ᱛᱟᱦᱮᱱ ᱠᱟᱱᱟ᱾ ᱜᱚ ᱵᱟᱵᱟ ᱪᱮᱫ ᱮ ᱢᱮᱱᱫᱟ ᱚᱱᱟᱜᱮ, ᱠᱟᱨᱚᱱ ᱟᱵᱚᱣᱟᱜ ᱥᱮᱞᱯᱷ ᱰᱤᱯᱮᱱᱰᱮᱱᱴ ᱱᱤᱛᱚᱜ ᱦᱚᱸ ᱵᱟᱹᱱᱩᱜ ᱠᱟᱫᱟ, ᱟᱵᱚᱣᱟᱜ ᱤᱱᱠᱟᱢ ᱯᱷᱮᱥᱤᱞᱤᱴᱤ ᱱᱤᱛᱚᱜ ᱦᱚᱸ ᱵᱟᱹᱱᱩᱜ ᱠᱟᱫᱟ᱾ ᱚᱱᱟᱛᱮ ᱟᱹᱰᱤ ᱩᱥᱟᱹᱨᱟ ᱟᱵᱚ ᱥᱮᱞᱯᱷ ᱰᱤᱯᱮᱱᱰᱮᱱᱴᱚᱜᱼᱟ ᱵᱚᱱ᱾ ᱪᱤᱠᱟᱹ ᱛᱮᱵᱚᱱ ᱥᱮᱞᱯᱷ ᱰᱤᱯᱮᱱᱰᱮᱱᱴᱚᱜᱼᱟ ᱟᱹᱰᱤ ᱩᱥᱟᱹᱨᱟ? ᱛᱚ ᱱᱚᱝᱠᱟ ᱞᱮᱠᱟᱱ ᱵᱷᱤᱰᱤᱭᱳ ᱤᱧ ᱟᱭᱢᱟᱧ ᱵᱮᱱᱟᱣ ᱤᱫᱤᱭᱮᱫᱟ᱾ ᱟᱯᱮ ᱪᱚᱞᱚ ᱯᱷᱚᱞᱳᱧ ᱯᱮ, ᱯᱷᱚᱞᱳ ᱠᱟᱛᱮ ᱵᱷᱤᱰᱤᱭᱳ ᱧᱮᱞ ᱤᱫᱤ ᱯᱮ᱾ ᱤᱧᱟᱹᱜ ᱴᱟᱨᱜᱮᱴ ᱠᱟᱱᱟ ᱚᱞ ᱳᱵᱷᱟᱨ ᱤᱱᱰᱤᱭᱟ ᱨᱮᱱ ᱥᱟᱱᱛᱟᱞ ᱦᱚᱯᱚᱱᱟᱜ ᱡᱟᱛᱮ ᱰᱮᱵᱷᱞᱚᱯ ᱦᱩᱭᱩᱜ, ᱚᱱᱠᱟ ᱞᱮᱠᱟᱛᱮ ᱤᱧ ᱯᱷᱚᱞᱳ ᱠᱟᱛᱮ ᱤᱧᱟᱹᱜ ᱵᱷᱤᱰᱤᱭᱳ ᱣᱟᱪ ᱤᱫᱤ ᱯᱮ᱾ ᱱᱚᱝᱠᱟ ᱞᱮᱠᱟᱱ ᱟᱨᱦᱚᱸ ᱵᱷᱤᱰᱤᱭᱳ ᱟᱹᱜᱩᱭᱟᱹᱧ, ᱮᱵᱚᱝ ᱵᱷᱚᱵᱤᱥᱥᱚᱛ ᱨᱮ ᱟᱨᱦᱚᱸ ᱟᱭᱢᱟ ᱨᱚᱠᱚᱢ ᱮᱰᱩᱠᱮᱥᱚᱱ ᱥᱤᱥᱴᱮᱢ ᱥᱟᱠᱥᱮᱥᱯᱷᱩᱞ ᱪᱤᱠᱟᱹ ᱛᱮᱵᱚᱱ ᱦᱩᱭ ᱫᱟᱲᱮᱭᱟᱜᱼᱟ ᱥᱟᱱᱛᱟᱞ, ᱚᱱᱠᱟ ᱞᱮᱠᱟᱱ ᱵᱷᱤᱰᱤᱭᱳᱧ ᱵᱮᱱᱟᱣᱟ᱾ ᱟᱫᱚ ᱚᱱᱟ ᱤᱭᱟᱹᱛᱮ ᱡᱟᱦᱟᱸᱭ ᱠᱚ ᱪᱮᱱᱮᱞ ᱵᱟᱯᱮ ᱥᱟᱵᱥᱠᱨᱟᱭᱤᱵ ᱠᱟᱫᱟ, ᱢᱟ ᱥᱟᱵᱥᱠᱨᱟᱭᱤᱵ ᱯᱮ ᱮᱵᱚᱝ ᱵᱮᱞ ᱟᱭᱠᱚᱱ ᱚᱵᱚᱥᱥᱳᱭ ᱫᱟᱵᱟᱣ ᱠᱟᱜ ᱯᱮ᱾ ᱟᱨ ᱡᱩᱫᱤ ᱡᱟᱦᱟᱱᱟᱜ ᱟᱯᱮᱭᱟᱜ ᱢᱚᱱᱮ ᱞᱮᱠᱟᱱ ᱵᱷᱤᱰᱤᱭᱳ ᱡᱩᱫᱤᱧ ᱵᱮᱱᱟᱣᱟ, ᱛᱟᱦᱚᱞᱮ ᱚᱵᱚᱥᱥᱳᱭ ᱠᱚᱢᱮᱱᱴ ᱟᱹᱧ ᱯᱮ, ᱟᱨ ᱚᱵᱚᱥᱥᱳᱭ ᱞᱟᱥᱴ ᱨᱮ ᱞᱟᱭᱤᱠ ᱤᱢᱟᱹᱧ ᱯᱮ, ᱟᱨ ᱱᱤᱭᱟᱹ ᱵᱷᱤᱰᱤᱭᱳ ᱡᱟᱹᱥᱛᱤ ᱥᱮ ᱡᱟᱹᱥᱛᱤ ᱥᱮᱭᱟᱨ ᱯᱮ᱾ ᱟᱨ ᱱᱚᱝᱠᱟ ᱞᱮᱠᱟᱱᱟᱜ ᱱᱚᱞᱮᱡᱽ ᱦᱟᱛᱟᱣ ᱵᱟᱠᱷᱨᱟ ᱛᱮ ᱡᱟᱹᱨᱩᱲ ᱤᱧ ᱥᱟᱶᱛᱮ ᱠᱚᱱᱴᱮᱠᱴ ᱫᱚᱦᱚᱭ ᱯᱮ, ᱛᱟᱠᱤ ᱟᱯᱮ ᱵᱟᱠᱷᱨᱟ ᱥᱮ ᱟᱵᱚ ᱫᱩᱱᱤᱭᱟᱹ ᱨᱮᱱ ᱥᱟᱱᱛᱟᱲ ᱦᱚᱯᱚᱱ ᱵᱟᱠᱷᱨᱟ ᱡᱟᱛᱮ ᱢᱤᱫᱴᱮᱱ ᱥᱟᱠᱥᱮᱥᱯᱷᱩᱞ ᱨᱮᱱᱟᱜ ᱨᱟᱥᱛᱟ ᱵᱚᱱ ᱧᱟᱢ, ᱥᱮ ᱥᱟᱠᱥᱮᱥᱯᱷᱩᱞᱤᱧ ᱵᱮᱱᱟᱣ ᱫᱟᱲᱮᱭᱟᱠᱚ, ᱥᱮ ᱥᱟᱠᱥᱮᱥᱯᱷᱩᱞ ᱵᱚᱱ ᱵᱮᱱᱟᱣ ᱫᱟᱲᱮᱭᱟᱜ᱾